ᱠᱚ ᱡᱚᱦᱟᱨ᱾ ᱛᱮᱦᱮᱧ ᱱᱚᱣᱟ ᱛᱮᱞᱤᱯᱟᱲᱟ ᱮᱜᱽᱨᱤᱠᱟᱞᱪᱟᱨ ᱨᱤᱥᱟᱨᱪ ᱥᱮᱱᱴᱟᱨ ᱨᱮᱭᱟᱜ ᱚᱠᱟᱴᱟᱜ ᱠᱚᱱᱯᱷᱟᱨᱮᱱᱥ ᱦᱚᱞ ᱨᱮ, ᱚᱠᱟᱴᱟᱜ ᱫᱚ ᱪᱟᱞᱟᱣᱮᱱ 12 ᱢᱮ ᱥᱟᱱᱛᱟᱞᱤ ᱮᱱᱮᱡ ᱥᱮᱨᱮᱧ ᱵᱤᱥᱥᱚ ᱫᱚᱨᱵᱟᱨ ᱨᱮ ᱥᱮᱴᱮᱨ ᱞᱟᱹᱜᱤᱫ ᱛᱮ ᱚᱠᱟᱴᱟᱜ ᱢᱤᱫᱴᱮᱱ ᱥᱮᱱᱴᱨᱟᱞ ᱠᱚᱢᱤᱴᱤ ᱵᱟᱸᱫᱷᱟᱣ ᱮᱱ 12 ᱛᱟᱹᱨᱤᱠᱷ, ᱚᱱᱟ ᱨᱮᱭᱟᱜ ᱜᱮ ᱛᱮᱦᱮᱧ ᱫᱚ ᱫᱚᱥᱟᱨ ᱫᱩᱯᱲᱩᱵ, ᱢᱮᱛᱟᱜ ᱢᱮ ᱥᱟᱵ ᱠᱚᱢᱤᱴᱤ, ᱜᱚᱸᱥᱟᱭᱜᱟᱸᱣ ᱥᱟᱵ ᱰᱤᱵᱷᱤᱡᱚᱱ ᱞᱟᱛᱟᱨ ᱨᱮ ᱢᱤᱫᱴᱮᱱ ᱥᱟᱵ ᱠᱚᱢᱤᱴᱤ ᱞᱮ ᱜᱚᱴᱷᱚᱱ ᱠᱮᱫᱟ᱾ ᱟᱨ ᱱᱚᱣᱟ ᱜᱚᱴᱷᱚᱱ ᱥᱟᱶ ᱥᱟᱶ ᱛᱮᱜᱮ ᱦᱤᱡᱩᱜ ᱠᱟᱱ 15 ᱡᱩᱱ ᱯᱚᱨᱮ ᱠᱷᱚᱱ ᱜᱮ ᱱᱚᱣᱟ ᱮᱱᱮᱡ ᱥᱮᱨᱮᱧ ᱟᱠᱷᱲᱟ ᱨᱮᱭᱟᱜ ᱚᱠᱟᱴᱟᱜ ᱠᱟᱹᱢᱤ ᱦᱚᱨᱟ ᱫᱚ ᱮᱦᱚᱵ, ᱟᱨ ᱚᱱᱟ ᱮᱦᱚᱵ ᱤᱱᱟᱹ 15 ᱫᱤᱱ ᱛᱟᱭᱚᱢ ᱠᱷᱟᱱ ᱜᱮ, ᱢᱮᱛᱟᱜ ᱢᱮ 30 ᱡᱩᱱ ᱨᱮ ᱢᱤᱫᱴᱮᱱ ᱯᱨᱳᱜᱨᱟᱢ ᱫᱚᱦᱚ ᱦᱩᱫᱤᱥ ᱟᱠᱟᱱᱟ᱾ ᱚᱱᱟᱨᱮ ᱡᱮᱢᱚᱱ ᱩᱱᱠᱩ ᱚᱠᱚᱭ ᱮᱱᱮᱡ ᱥᱮᱨᱮᱧ ᱠᱚᱲᱟ ᱠᱩᱲᱤ ᱠᱚ ᱦᱤᱡᱩᱜᱚᱜ, ᱩᱱᱠᱩᱣᱟᱜ ᱢᱤᱫᱴᱮᱱ ᱯᱟᱨᱯᱷᱚᱨᱢᱮᱱᱥ ᱦᱚᱸ ᱩᱫᱩᱜᱚᱜ ᱞᱟᱹᱜᱤᱫ ᱟᱹᱰᱤ ᱠᱩᱨᱩᱢᱩᱴᱩ ᱫᱚᱦᱚ ᱦᱩᱭ ᱟᱠᱟᱱᱟ᱾ ᱟᱨ ᱛᱮᱦᱮᱧ ᱱᱚᱣᱟ ᱚᱠᱟᱴᱟᱜ ᱮᱱᱮᱡ ᱥᱮᱨᱮᱧ ᱟᱠᱷᱲᱟ, ᱥᱟᱹᱨᱤᱜᱮ ᱛᱮᱦᱮᱧ BTR ᱨᱮᱱ ᱟᱹᱰᱤ ᱢᱟᱱᱚᱛᱟᱱ ᱯᱨᱚᱢᱳᱫ ᱵᱚᱲᱚ ᱥᱟᱨ ᱱᱚᱣᱟ ᱨᱮ ᱜᱚᱲᱚ ᱥᱚᱯᱚᱦᱚᱫ ᱢᱮᱱᱟᱭᱟ᱾ ᱟᱨ ᱥᱟᱶᱛᱮ ᱱᱚᱣᱟ ᱞᱤᱰ ᱮ ᱦᱟᱛᱟᱣᱮᱫ ᱠᱟᱱ ᱟᱹᱰᱤ ᱢᱟᱱᱚᱛᱟᱱ ᱩᱭᱤᱞᱥᱚᱱ ᱦᱟᱸᱥᱫᱟ ᱢᱚᱦᱟᱥᱚᱭ, BTR ᱨᱮᱱ EM, ᱱᱩᱭ ᱱᱚᱣᱟ ᱨᱮ ᱟᱹᱰᱤ ᱠᱮᱴᱮᱡ ᱛᱮ ᱫᱟᱲᱮᱭ ᱮᱢ ᱠᱟᱫᱟ᱾ ᱟᱨ ᱱᱚᱣᱟ ᱥᱟᱠᱥᱮᱥ ᱞᱟᱹᱜᱤᱫ ᱟᱞᱮ ᱡᱚᱛᱚ AWDC ᱨᱮᱱ EM ᱠᱚ ᱦᱚᱸ ᱥᱚᱦᱚᱫ ᱞᱮ ᱮᱢ ᱠᱟᱣᱫᱮᱭᱟ᱾ ᱟᱨ ᱱᱚᱣᱟ ᱵᱤᱥᱥᱚ ᱫᱚᱨᱵᱟᱨ ᱨᱮ ᱨᱮᱠᱚᱨᱰ ᱨᱮ ᱟᱹᱜᱩᱭ ᱞᱟᱹᱜᱤᱫ ᱟᱞᱮ ᱡᱚᱛᱚ ᱠᱚ, ᱟᱨ ᱡᱚᱛᱚ ᱛᱤᱱᱟᱹᱜ ᱫᱚ ᱫᱚᱞ ᱥᱚᱝᱜᱚᱴᱷᱚᱱ ᱠᱷᱚᱱ ᱮᱦᱚᱵ ᱠᱟᱛᱮ ᱛᱤᱱᱟᱹᱜ ᱫᱚ ᱮᱱᱮᱡ ᱥᱮᱨᱮᱧ ᱜᱟᱭᱱᱟᱦᱟ ᱠᱚ ᱛᱤᱱᱟᱹᱜ ᱢᱮᱱᱟᱜ ᱠᱚᱣᱟ ᱟᱵᱚ ᱟᱥᱟᱢ ᱨᱮᱱ, ᱡᱚᱛᱚᱣᱟᱜ ᱥᱚᱦᱚᱢᱚᱛ ᱦᱟᱛᱟᱣ ᱠᱟᱛᱮ ᱜᱮ ᱛᱮᱦᱮᱧ ᱱᱚᱣᱟ ᱦᱩᱫᱤᱥ ᱠᱮᱴᱮᱡ ᱞᱮ ᱴᱷᱟᱹᱣᱠᱟᱹ ᱠᱮᱫᱟ᱾ ᱤᱧ ᱫᱚ ᱱᱚᱣᱟ ᱜᱤᱧ ᱢᱮᱱ ᱠᱮᱭᱟ, ᱚᱠᱟ ᱫᱚ ᱡᱟᱹᱛᱤᱭᱟᱹᱨᱤ ᱥᱟᱱᱛᱟᱲᱤ ᱮᱱᱮᱡ ᱥᱮᱨᱮᱧ ᱟᱠᱷᱲᱟ ᱛᱮᱦᱮᱧ ᱵᱤᱥᱥᱚ ᱨᱮᱭᱟᱜ ᱫᱚᱨᱵᱟᱨ ᱨᱮ ᱤᱫᱤ ᱜᱚᱴᱟᱜ ᱠᱟᱱ, ᱱᱚᱣᱟ ᱫᱚ ᱢᱤᱫᱴᱮᱱ ᱟᱹᱰᱤ ᱨᱟᱹᱥᱠᱟᱹ ᱨᱮᱭᱟᱜ ᱦᱚᱸ ᱠᱟᱛᱷᱟ ᱠᱟᱱᱟ᱾ ᱠᱟᱨᱚᱱ ᱮᱴᱟᱜ ᱮᱴᱟᱜ ᱡᱟᱹᱛ ᱠᱚᱵᱚᱱ ᱧᱮᱞ ᱠᱮᱠᱚᱣᱟ, ᱛᱮᱦᱮᱧ ᱱᱚᱣᱟ ᱟᱥᱟᱢ ᱫᱤᱥᱚᱢ ᱨᱮ ᱵᱤᱦᱩ ᱦᱳᱠ, ᱥᱮᱞᱮᱫ ᱛᱮ ᱛᱮᱦᱮᱧ BTC ᱵᱷᱤᱛᱨᱤ ᱨᱮᱵᱚᱱ ᱧᱮᱞ ᱠᱮᱭᱟ ᱵᱟᱜᱽᱨᱩᱢᱵᱟ, ᱥᱮ ᱛᱮᱦᱮᱧ ᱡᱷᱩᱢᱩᱨ ᱦᱚᱞᱟ ᱢᱟᱦᱫᱮᱨ ᱵᱚᱱ ᱧᱮᱞ ᱠᱮᱫᱟ, ᱴᱷᱤᱠ ᱚᱠᱟᱴᱟᱜ ᱫᱚ ᱛᱮᱦᱮᱧ ᱢᱤᱢᱤᱫ ᱡᱟᱹᱛ ᱡᱮ ᱱᱚᱣᱟ ᱮᱱᱮᱡ ᱥᱮᱨᱮᱧ ᱥᱮᱫ ᱞᱮᱠᱟᱛᱮ ᱚᱠᱟᱴᱟᱜ ᱫᱚ ᱱᱤᱡᱮᱨᱟᱜ ᱠᱟᱞᱪᱟᱨ ᱠᱟᱱ, ᱡᱚᱱᱢᱚᱜᱚᱛᱚ ᱠᱷᱚᱱ ᱜᱩᱡᱩᱜ ᱫᱷᱟᱹᱵᱤᱡ ᱚᱠᱟᱴᱟᱜ ᱛᱮᱦᱮᱧ ᱮᱱᱮᱡ ᱥᱮᱨᱮᱧ ᱛᱮ ᱟᱵᱚᱣᱟᱜ ᱢᱤᱫᱴᱮᱱ ᱡᱟᱹᱛ ᱨᱮᱭᱟᱜ ᱨᱤᱛᱤ ᱨᱮᱣᱟᱡᱽ ᱠᱷᱚᱱ ᱮᱦᱚᱵ ᱠᱟᱛᱮ ᱡᱚᱛᱚᱣᱟᱜ ᱚᱱᱟ ᱨᱮᱜᱮ ᱥᱟᱦᱚᱵᱚᱜ ᱠᱟᱱ, ᱚᱱᱟ ᱨᱮ ᱤᱫᱤ ᱞᱟᱹᱜᱤᱫ ᱚᱠᱟ ᱫᱚ ᱛᱮᱦᱮᱧ ᱪᱟᱞᱟᱣᱮᱱ ᱯᱟᱨᱚᱢᱮᱱ ᱢᱮ ᱨᱮᱭᱟᱜ 12 ᱛᱟᱹᱨᱤᱠᱷ ᱯᱨᱚᱛᱷᱚᱢ ᱫᱩᱯᱲᱩᱵ ᱦᱩᱭ ᱞᱮᱱᱟ᱾ ᱟᱨ ᱚᱱᱟ ᱫᱩᱯᱲᱩᱵ ᱥᱮᱫ ᱞᱮᱠᱟᱛᱮ ᱛᱮᱦᱮᱧ ᱜᱚᱸᱥᱟᱭᱜᱟᱸᱣ ᱥᱟᱵ ᱰᱤᱵᱷᱤᱥᱚᱱ ᱨᱮᱫᱚ ᱥᱟᱵ ᱠᱚᱢᱤᱴᱤ ᱵᱮᱱᱟᱣ ᱮᱱᱟ ᱟᱧᱪᱚᱞᱤᱠ ᱟᱫᱷᱟᱨ ᱨᱮ᱾ ᱟᱨ ᱱᱚᱝᱠᱟ ᱜᱮ ᱜᱚᱴᱟ BTC ᱥᱮᱞᱮᱫ ᱛᱮ ᱜᱚᱴᱟ ᱟᱥᱟᱢ ᱨᱮ ᱱᱚᱣᱟ ᱠᱚᱢᱤᱴᱤ ᱵᱮᱱᱟᱣ ᱨᱟᱠᱟᱵᱚᱜᱼᱟ᱾ ᱟᱨ ᱵᱮᱱᱟᱣ ᱥᱮᱫ ᱞᱮᱠᱟᱛᱮ ᱛᱮᱦᱮᱧ ᱚᱠᱟ ᱫᱚ ᱛᱮᱦᱮᱧ ᱱᱚᱰᱮ ᱢᱤᱢᱤᱫ ᱟᱧᱪᱚᱞᱤᱠ ᱠᱷᱚᱱ ᱱᱚᱣᱟ ᱨᱮ ᱜᱚᱲᱚ ᱥᱚᱯᱚᱦᱚᱫ ᱥᱮ ᱛᱮᱦᱮᱧ ᱢᱤᱢᱤᱫ ᱟᱵᱚᱨᱮᱱ ᱠᱟᱞᱪᱟᱨᱟᱞ ᱠᱚ ᱢᱮᱱᱟᱜ ᱠᱚ, ᱮᱱᱮᱡ ᱫᱩᱨᱟᱹᱝ ᱫᱚᱞ ᱠᱚ ᱢᱮᱱᱟᱜ ᱠᱚ, ᱩᱱᱠᱩ ᱥᱮᱞᱮᱫ ᱜᱟᱯᱟᱞᱢᱟᱨᱟᱣ ᱠᱟᱛᱮ ᱢᱤᱫᱴᱮᱱ ᱪᱮᱫ ᱞᱮᱠᱟᱛᱮ ᱤᱫᱤ ᱫᱟᱲᱮ ᱠᱮᱭᱟ, ᱚᱱᱟ ᱢᱤᱫᱴᱮᱱ ᱠᱚᱢᱤᱴᱤ ᱵᱮᱱᱟᱜᱼᱟ᱾ ᱟᱨ ᱚᱱᱟ ᱠᱚᱢᱤᱴᱤ ᱥᱮᱫ ᱞᱮᱠᱟᱜᱮ ᱵᱮᱱᱟᱣ ᱠᱟᱛᱮ ᱜᱮ ᱢᱤᱫᱴᱮᱱ ᱡᱟᱭᱜᱟ ᱫᱷᱟᱹᱵᱤᱡ ᱵᱚᱞᱮ ᱵᱤᱥᱥᱚ ᱨᱮᱭᱟᱜ ᱫᱚᱨᱵᱟᱨ ᱥᱮ ᱚᱠᱟ ᱞᱮᱠᱟᱱ ᱟᱥᱟᱢ ᱨᱮ ᱚᱠᱟ ᱡᱟᱭᱜᱟ ᱨᱮᱵᱚ ᱮᱱᱮᱡ ᱞᱮᱱᱠᱷᱟᱱ ᱥᱮ ᱱᱚᱣᱟ BTC ᱵᱷᱤᱛᱨᱤ ᱨᱮ ᱥᱮ ᱟᱥᱟᱢ ᱨᱮᱭᱟᱜ ᱡᱟᱭᱜᱟ ᱨᱮ, ᱛᱚ ᱚᱱᱟ ᱥᱮᱫ ᱞᱮᱠᱟᱛᱮ ᱛᱮᱦᱮᱧ ᱟᱵᱚ ᱢᱤᱫᱴᱮᱱ ᱩᱯᱨᱩᱢ ᱵᱚ ᱩᱫᱩᱜ ᱫᱟᱲᱮᱭᱟᱜᱼᱟ᱾ ᱠᱟᱨᱚᱱ ᱱᱚᱣᱟ ᱫᱚ ᱢᱤᱫᱴᱮᱱ ᱡᱟᱹᱛᱟᱜ ᱩᱯᱨᱩᱢ ᱠᱟᱱᱟ, ᱟᱨ ᱱᱚᱣᱟ ᱡᱟᱹᱛᱟᱜ ᱩᱯᱨᱩᱢ ᱥᱮᱫ ᱞᱮᱠᱟᱛᱮ ᱛᱮᱦᱮᱧ ᱱᱚᱣᱟ ᱨᱮ AWDC ᱫᱚ ᱯᱩᱨᱱᱚ ᱥᱚᱢᱚᱨᱛᱷᱚᱱ ᱢᱮᱱᱟᱭᱟ᱾ ᱠᱟᱨᱚᱱ ᱪᱟᱞᱟᱣᱮᱱ ᱜᱟᱯᱟᱞᱢᱟᱨᱟᱣ ᱨᱮ ᱟᱹᱞᱤᱧ ᱵᱟᱨᱭᱟ EM ᱞᱤᱧ ᱛᱟᱦᱮᱸ ᱠᱟᱱᱟ, ᱯᱮ ᱦᱚᱲ ᱞᱮ ᱛᱟᱦᱮᱸ ᱠᱟᱱᱟ᱾ ᱥᱮᱫ ᱞᱮᱠᱟᱛᱮ ᱛᱮᱦᱮᱧ ᱟᱞᱮᱭᱟᱜ ᱦᱚᱸ ᱢᱤᱫᱴᱮᱱ ᱫᱟᱭᱤ ᱢᱮᱱᱟᱜᱼᱟ AWDC ᱥᱮᱫ ᱠᱷᱚᱱ, ᱟᱨ ᱚᱱᱟᱨᱮ ᱮᱰᱵᱷᱟᱭᱡᱟᱨ ᱞᱮᱠᱟᱨᱮ ᱛᱮᱦᱮᱧ ᱚᱠᱚᱭ ᱫᱚ ᱪᱮᱭᱟᱨᱢᱮᱱ ᱟᱨ ᱪᱤᱯ ᱥᱟᱨ ᱩᱱᱠᱤᱱ ᱠᱤᱱ ᱫᱚᱦᱚ ᱦᱚᱪᱚ ᱟᱠᱟᱱᱟ᱾ ᱟᱨ ᱩᱱᱠᱤᱱ ᱦᱚᱸ ᱦᱚᱭᱛᱳ ᱫᱚᱥᱟᱨ ᱫᱩᱯᱲᱩᱵ ᱨᱮ ᱩᱱᱠᱤᱱ ᱦᱚᱸᱠᱤᱱ ᱛᱟᱦᱮᱱᱟ᱾ ᱟᱨ ᱚᱱᱟ ᱥᱮᱫ ᱞᱮᱠᱟᱛᱮ ᱵᱚᱞᱮ ᱟᱞᱮ ᱯᱩᱨᱱᱚ ᱥᱚᱢᱚᱨᱛᱷᱚᱱ ᱢᱮᱱᱟᱜᱼᱟ᱾